ᱢᱤᱫᱴᱮᱱ ᱨᱮᱸᱜᱮᱡ ᱢᱟᱪᱷᱟ ᱜᱷᱟᱨᱚᱸᱡᱽ ᱨᱮ ᱵᱟᱨᱭᱟ ᱡᱩᱨᱤᱯᱟᱹᱨᱤ ᱥᱟᱶᱛᱮ ᱢᱤᱫᱴᱮᱱ ᱠᱩᱲᱤ ᱜᱤᱫᱽᱨᱟᱹᱭ ᱛᱟᱦᱮᱱ ᱠᱟᱱ ᱛᱟᱦᱮᱱᱟ᱾ ᱩᱱᱠᱩ ᱫᱚ ᱟᱹᱰᱤ ᱜᱮ ᱨᱮᱸᱜᱮᱡ ᱠᱚ ᱛᱟᱦᱮᱸ ᱠᱟᱱᱟ᱾ ᱩᱱᱠᱩ ᱜᱷᱟᱨᱚᱸᱡᱽ ᱨᱮᱫᱚ ᱯᱮᱭᱟ ᱢᱮᱨᱚᱢ ᱟᱨ ᱢᱤᱫᱴᱮᱱ ᱜᱟᱹᱭᱮ ᱛᱟᱦᱮᱸ ᱠᱟᱱ ᱛᱟᱠᱚᱣᱟ᱾ ᱟᱸᱡᱚᱢᱮᱜ ᱟᱢ ᱜᱚ ᱵᱤᱴᱤ ᱟᱭᱳ, ᱵᱤᱴᱤ ᱫᱚᱭ ᱵᱮᱨᱮᱫ ᱮᱱᱟ ᱥᱮ ᱵᱟᱝ? ᱵᱮᱨᱮᱫ ᱮᱱᱟᱭ ᱜᱚ᱾ ᱪᱮᱫ ᱠᱟᱛᱷᱟ ᱦᱩᱭᱮᱱᱟ, ᱟᱹᱰᱤ ᱦᱚᱨᱚᱵᱚᱨᱚ ᱪᱮᱢ ᱦᱚᱦᱚᱭᱮᱫ ᱠᱟᱱ? ᱵᱤᱴᱤ, ᱟᱢ ᱫᱚ ᱫᱩ ᱢᱮᱨᱚᱢ ᱠᱚ ᱵᱤᱨ ᱥᱮᱫ ᱟᱹᱛᱤᱧ ᱤᱫᱤ ᱠᱚᱢ᱾ ᱫᱟᱠᱟ ᱱᱟᱦᱟᱜ ᱤᱥᱤᱱ ᱞᱮᱱ ᱠᱷᱟᱡ ᱟᱢ ᱜᱚᱜᱚ ᱱᱟᱦᱟᱜ ᱤᱧ ᱠᱩᱞ ᱜᱚᱫ ᱠᱟᱭᱟ᱾ ᱫᱩ ᱟᱫᱚ ᱟᱢ ᱫᱚ ᱞᱚᱜᱚᱱ ᱱᱩᱠᱩ ᱢᱮᱨᱚᱢ ᱞᱟᱲᱟ ᱠᱟᱛᱮ ᱵᱤᱨ ᱥᱮᱫ ᱟᱹᱛᱤᱧ ᱤᱫᱤ ᱠᱚᱢ᱾ ᱴᱷᱤᱠ ᱜᱮᱭᱟ ᱵᱟᱵᱟ, ᱤᱧ ᱱᱤᱛᱚᱝ ᱜᱮ ᱱᱩᱠᱩ ᱢᱮᱨᱚᱢ ᱞᱟᱲᱟ ᱠᱟᱛᱮ ᱵᱤᱨ ᱥᱮᱫ ᱟᱹᱛᱤᱧᱤᱧ ᱤᱫᱤᱭᱮᱫ ᱠᱚᱣᱟ᱾ ᱟᱫᱚ ᱩᱱᱤ ᱜᱤᱫᱽᱨᱟᱹ ᱫᱚ ᱩᱱᱠᱩ ᱢᱮᱨᱚᱢ ᱞᱟᱜᱟ ᱤᱫᱤ ᱠᱟᱛᱮ ᱵᱤᱨ ᱥᱮᱫ ᱟᱹᱛᱤᱧᱮ ᱤᱫᱤ ᱠᱮᱫ ᱠᱚᱣᱟ᱾ ᱵᱤᱴᱤ ᱟᱭᱳ, ᱟᱸᱡᱚᱢᱮᱜ ᱟᱢ? ᱟᱢ ᱫᱚ ᱫᱩ ᱱᱩᱭ ᱜᱟᱹᱭ ᱜᱷᱟᱥ ᱟᱹᱜᱩᱣᱟᱭ ᱢᱮ, ᱤᱧ ᱫᱚ ᱠᱟᱹᱢᱤᱧ ᱪᱟᱞᱟᱜ ᱠᱟᱱᱟ᱾ ᱦᱳᱭ ᱜᱚ, ᱟᱢ ᱫᱚ ᱫᱩ ᱪᱟᱞᱟᱜ ᱢᱮ, ᱤᱧ ᱫᱚ ᱱᱩᱭ ᱜᱟᱹᱭ ᱜᱷᱟᱥ ᱱᱟᱦᱟᱜ ᱤᱧ ᱟᱹᱜᱩᱣᱟᱭᱟ᱾ ᱚᱱᱠᱟ ᱠᱟᱛᱷᱟ ᱢᱮᱱ ᱵᱟᱲᱟ ᱠᱟᱛᱮ ᱜᱮ ᱵᱤᱴᱤ ᱟᱡ ᱵᱟᱵᱟ ᱫᱚ ᱠᱟᱹᱢᱤ ᱥᱮᱫ ᱮ ᱢᱚᱦᱰᱟ ᱤᱫᱤᱭᱮᱱᱟ᱾ ᱟᱫᱚ ᱩᱱᱤ ᱵᱤᱴᱤ ᱟᱭᱳ ᱫᱚ ᱩᱱᱤ ᱜᱟᱹᱭ ᱞᱟᱹᱜᱤᱫ ᱜᱷᱟᱥᱮ ᱟᱹᱜᱩᱣᱟᱭ ᱠᱟᱱᱟ ᱟᱨᱮ ᱮᱢᱟᱣᱟᱭ ᱠᱟᱱᱟ᱾ ᱱᱚᱦᱚᱭ ᱠᱩᱱᱟᱹᱢᱤ, ᱢᱚᱡᱽ ᱛᱮ ᱡᱚᱢ ᱢᱮ᱾ ᱟᱢ ᱢᱚᱡᱽ ᱛᱮᱢ ᱡᱚᱢᱟ, ᱛᱚᱵᱮ ᱛᱚ ᱰᱷᱮᱨ ᱧᱚᱜ ᱮᱢ ᱛᱚᱣᱟᱭᱟ᱾ ᱟᱫᱚ ᱩᱱᱤ ᱜᱟᱹᱭ ᱫᱚ ᱠᱩᱥᱤ ᱢᱚᱱᱮᱛᱮ ᱨᱟᱹᱥᱠᱟᱹ ᱥᱟᱞᱟᱜ ᱚᱱᱟ ᱜᱷᱟᱥ ᱡᱚᱡᱚᱢᱮ ᱮᱦᱚᱵ ᱮᱱᱟ᱾ ᱟᱫᱚ ᱱᱚᱛᱮ ᱨᱮ ᱩᱱᱤ ᱵᱤᱴᱤ ᱜᱤᱫᱽᱨᱟᱹ ᱫᱚ ᱟᱡ ᱨᱮᱱ ᱢᱮᱨᱚᱢᱮ ᱜᱩᱯᱤᱭᱮᱫ ᱠᱚᱣᱟ᱾ ᱦᱮᱲᱚ, ᱦᱮᱲᱚ ᱨᱮ, ᱚᱱᱛᱮ ᱫᱚ ᱟᱞᱚ ᱯᱮ ᱪᱟᱞᱟᱜᱼᱟ, ᱟᱨ ᱵᱟᱝᱠᱷᱟᱱ ᱯᱮ ᱟᱜ ᱛᱟᱱᱮᱡᱚᱜᱼᱟ᱾ ᱟᱫᱚ ᱩᱱᱤ ᱵᱤᱴᱤ ᱜᱤᱫᱽᱨᱟᱹ ᱫᱚ ᱩᱱᱠᱩ ᱢᱮᱨᱚᱢ ᱟᱲᱟᱜ ᱠᱟᱛᱮ ᱢᱤᱫᱴᱮᱱ ᱫᱟᱨᱮ ᱵᱩᱴᱟᱹ ᱨᱮᱭᱮ ᱡᱤᱨᱟᱹᱣ ᱮᱱᱟ᱾ ᱟᱫᱚ ᱩᱱᱤ ᱜᱤᱫᱽᱨᱟᱹ ᱫᱚ ᱡᱤᱨᱟᱹᱣ ᱡᱤᱨᱟᱹᱣ ᱛᱮᱭᱮ ᱦᱩᱫᱤᱥᱚᱜ ᱠᱟᱱᱟ᱾ ᱯᱟᱞᱮ ᱟᱞᱮ ᱦᱚᱸ ᱯᱩᱭᱥᱟᱹ ᱴᱟᱠᱟ ᱣᱟᱞᱟ ᱦᱚᱲ ᱞᱮ ᱛᱟᱦᱮᱱ ᱠᱷᱟᱱ ᱤᱧ ᱦᱚᱸ ᱥᱠᱩᱞ ᱛᱮ ᱯᱟᱲᱦᱟᱜ ᱤᱧ ᱪᱟᱞᱟᱣ ᱠᱚᱜᱼᱟ᱾ ᱢᱮᱱᱠᱷᱟᱱ ᱪᱮᱫ ᱮᱢ ᱢᱮᱱᱟ, ᱪᱟᱸᱫᱚ ᱵᱚᱸᱜᱟ ᱟᱞᱮ ᱫᱚ ᱟᱹᱰᱤ ᱨᱮᱸᱜᱮᱡ ᱮ ᱵᱮᱱᱟᱣ ᱟᱠᱟᱫ ᱞᱮᱭᱟ᱾ ᱢᱟᱥᱮ ᱟᱫᱚ ᱛᱤᱱᱟᱹᱜ ᱫᱤᱱ ᱱᱚᱝᱠᱟ ᱜᱮ ᱤᱧ ᱫᱚ ᱢᱮᱨᱚᱢ ᱤᱧ ᱜᱩᱯᱤ ᱵᱟᱲᱟ ᱠᱚᱣᱟ? ᱤᱧ ᱥᱚᱸᱜᱮ ᱜᱤᱫᱽᱨᱟᱹ ᱡᱚᱛᱚ ᱦᱚᱲ ᱥᱠᱩᱞ ᱠᱚ ᱪᱟᱞᱟᱜ ᱠᱟᱱᱟ ᱟᱨ ᱤᱧ ᱫᱚ ᱱᱚᱣᱟ ᱵᱤᱨ ᱨᱮ ᱮᱠᱞᱟ ᱜᱮ ᱱᱩᱠᱩ ᱢᱮᱨᱚᱢ ᱤᱧ ᱜᱩᱯᱤ ᱵᱟᱲᱟᱭᱮᱫ ᱠᱚᱣᱟ᱾ ᱟᱫᱚ ᱢᱤᱫ ᱜᱷᱟᱹᱲᱤ ᱵᱟᱫ ᱟᱡ ᱜᱚᱜᱚ ᱫᱚ ᱫᱟᱠᱟ ᱟᱹᱜᱩ ᱠᱟᱛᱮ ᱮ ᱦᱮᱡ ᱥᱮᱴᱮᱨ ᱮᱱᱟ᱾ ᱟᱫᱚ ᱩᱱᱤ ᱜᱤᱫᱽᱨᱟᱹ ᱫᱚ ᱚᱱᱟ ᱫᱟᱠᱟᱭ ᱮᱢᱟᱣᱟᱭ ᱠᱟᱱᱟ᱾ ᱵᱤᱴᱤ, ᱟᱹᱰᱤ ᱜᱷᱟᱹᱲᱤᱡ ᱮᱢ ᱜᱩᱯᱤ ᱠᱮᱫ ᱠᱚᱣᱟ᱾ ᱟᱢ ᱫᱚ ᱡᱟᱹᱱᱤᱡ ᱟᱹᱰᱤ ᱡᱳᱨ ᱛᱮ ᱨᱮᱸᱜᱮᱡ ᱟᱠᱟᱫ ᱢᱮᱭᱟ᱾ ᱱᱚᱦᱚᱭ, ᱫᱟᱠᱟ ᱡᱚᱢ ᱞᱮᱢ᱾ ᱟᱫᱚ ᱩᱱᱤ ᱵᱤᱴᱤ ᱜᱤᱫᱽᱨᱟᱹ ᱫᱚ ᱟᱡ ᱜᱚᱜᱚᱣᱟᱜ ᱟᱹᱜᱩᱣᱟᱜ ᱫᱟᱠᱟ ᱡᱚᱡᱚᱢᱮ ᱮᱦᱚᱵ ᱮᱱᱟ᱾ ᱟᱫᱚ ᱫᱟᱠᱟᱭ ᱡᱚᱢ ᱠᱮᱫ ᱠᱷᱟᱡ ᱟᱡ ᱜᱚᱜᱚ ᱫᱚ ᱩᱱᱤ ᱜᱤᱫᱽᱨᱟᱹᱭᱮ ᱠᱩᱞᱤᱭᱮᱫᱮ ᱠᱟᱱᱟ, "ᱪᱮᱫ ᱠᱟᱛᱷᱟ ᱦᱩᱭᱱᱟ ᱵᱤᱴᱤ? ᱛᱤᱦᱤᱧ ᱢᱟ ᱟᱹᱰᱤ ᱢᱩᱞᱤᱱᱤᱧ ᱧᱮᱞᱮᱫ ᱢᱮ, ᱡᱟᱦᱟᱱᱟᱜ ᱫᱤᱠᱠᱟᱹᱛ ᱦᱩᱭ ᱟᱠᱟᱱᱟ ᱥᱮ ᱪᱮᱫ?" ᱟᱭᱳ, ᱤᱧ ᱨᱮᱱ ᱡᱚᱛᱚ ᱜᱟᱛᱮ ᱥᱠᱩᱞ ᱛᱮ ᱯᱟᱲᱦᱟᱜ ᱠᱚ ᱪᱟᱞᱟᱜ ᱠᱟᱱᱟ ᱟᱨ ᱤᱧ ᱫᱚ ᱨᱚᱡᱮ ᱦᱤᱞᱳᱜ ᱵᱤᱨ ᱥᱮᱫ ᱱᱩᱠᱩ ᱢᱮᱨᱚᱢ ᱟᱹᱛᱤᱧ ᱤᱧ ᱟᱹᱜᱩᱭᱮᱫ ᱠᱚᱣᱟ᱾ ᱟᱫᱚ ᱤᱧ ᱦᱚᱸ ᱥᱠᱩᱞ ᱪᱟᱞᱟᱜ ᱥᱟᱱᱟᱭᱮᱫᱤᱧ ᱠᱟᱱᱟ᱾ ᱤᱧ ᱦᱚᱸ ᱮᱴᱟᱜ ᱜᱤᱫᱽᱨᱟᱹ ᱞᱮᱠᱟ ᱯᱟᱲᱦᱟᱜ ᱥᱟᱱᱟᱭᱮᱫᱤᱧ ᱠᱟᱱᱟ᱾ ᱴᱷᱤᱠ ᱜᱮᱭᱟ ᱵᱤᱴᱤ, ᱤᱧ ᱱᱚᱣᱟ ᱠᱟᱛᱷᱟ ᱟᱢ ᱵᱟᱵᱟᱭᱤᱧ ᱞᱟᱹᱭ ᱛᱤᱭᱟᱹᱜ ᱟᱭᱟ᱾ ᱟᱫᱚ ᱧᱤᱫᱟᱹ ᱥᱮᱫ ᱱᱟᱦᱟᱜ ᱟᱢ ᱵᱟᱵᱟ ᱠᱟᱹᱢᱤ ᱠᱷᱚᱱᱮ ᱦᱤᱡᱩᱜᱼᱟ, ᱩᱱ ᱜᱷᱟᱹᱲᱤᱡ ᱜᱮ ᱱᱚᱣᱟ ᱠᱟᱛᱷᱟᱧ ᱞᱟᱹᱭ ᱟᱭᱟ᱾ ᱟᱫᱚ ᱧᱤᱫᱟᱹ ᱥᱮᱫ ᱢᱟᱹᱭ ᱟᱡ ᱜᱚᱜᱚ ᱫᱚ ᱢᱟᱹᱭ ᱟᱡ ᱵᱟᱵᱟᱭᱮ ᱢᱮᱛᱟᱣᱟᱭ ᱠᱟᱱᱟ᱾ ᱟᱸᱡᱚᱢᱮᱜ ᱟᱢ ᱜᱚ ᱵᱤᱴᱤ ᱟᱯᱟᱛ, ᱵᱤᱴᱤᱭ ᱢᱮᱱ ᱮᱫᱟ ᱡᱮ ᱵᱤᱴᱤ ᱦᱚᱸ ᱦᱚᱲ ᱨᱮᱱ ᱜᱤᱫᱽᱨᱟᱹ ᱞᱮᱠᱟ ᱥᱠᱩᱞ ᱪᱟᱞᱟᱜ ᱮ ᱢᱮᱱᱮᱫ ᱠᱟᱱᱟ᱾ ᱢᱮᱱᱠᱷᱟᱱ ᱵᱤᱴᱤ ᱟᱭᱳ, ᱟᱵᱚ ᱴᱷᱮᱡ ᱫᱚ ᱤᱱᱟᱹᱜ ᱯᱩᱭᱥᱟᱹ ᱴᱟᱠᱟ ᱵᱟᱹᱱᱩᱜ ᱛᱟᱵᱚᱱᱟ, ᱟᱫᱚ ᱪᱤᱠᱟᱹ ᱛᱮᱞᱟᱝ ᱯᱟᱲᱦᱟᱣ ᱦᱚᱪᱚᱭᱮᱭᱟ ᱱᱩᱭ ᱜᱤᱫᱽᱨᱟᱹ ᱫᱚ? ᱵᱤᱴᱤ ᱟᱯᱟᱛ, ᱤᱧ ᱴᱷᱮᱱ ᱢᱤᱫᱴᱮᱱ ᱩᱯᱟᱹᱭ ᱢᱮᱱᱟᱜᱼᱟ᱾ ᱡᱩᱫᱤ ᱩᱱᱤ ᱜᱟᱹᱭ ᱞᱟᱝ ᱟᱹᱠᱷᱨᱤᱧ ᱞᱮᱠᱷᱟᱡ ᱛᱷᱚᱲᱟ ᱯᱟᱭᱥᱟ ᱦᱤᱡᱩᱜᱼᱟ᱾ ᱟᱫᱚ ᱚᱱᱟ ᱯᱟᱭᱥᱟ ᱛᱮᱜᱮ ᱵᱤᱴᱤ ᱫᱚ ᱥᱠᱩᱞ ᱞᱟᱝ ᱵᱷᱚᱨᱛᱤ ᱠᱮᱫᱮ ᱜᱮ᱾ ᱴᱷᱤᱠ ᱜᱮᱭᱟ ᱢᱟᱹᱭ ᱟᱡ ᱜᱚᱜᱚ, ᱤᱧ ᱜᱟᱯᱟ ᱜᱮ ᱱᱩᱭ ᱜᱟᱹᱭ ᱤᱧ ᱟᱹᱠᱷᱨᱤᱧ ᱤᱧ ᱤᱫᱤᱭᱮᱭᱟ᱾ ᱟᱫᱚ ᱫᱚᱥᱟᱨ ᱦᱤᱞᱳᱜ ᱵᱤᱴᱤ ᱟᱯᱟᱛ ᱫᱚ ᱩᱱᱤ ᱜᱟᱹᱭ ᱟᱹᱠᱷᱨᱤᱧᱮ ᱞᱟᱹᱜᱤᱫ ᱢᱤᱫᱴᱮᱱ ᱢᱟᱦᱟᱡᱚᱱ ᱴᱷᱮᱱᱮ ᱪᱟᱞᱟᱣ ᱮᱱᱟ᱾ ᱟᱫᱚ ᱩᱱᱤ ᱢᱟᱦᱟᱡᱚᱱᱮ ᱢᱮᱛᱟᱣᱟᱭ ᱠᱟᱱᱟ, ᱟᱨᱮ ᱵᱤᱴᱠᱟᱛ ᱫᱟ, ᱪᱮᱫ ᱡᱟᱹᱨᱩᱲ ᱯᱟᱲᱟᱣᱟᱜ ᱢᱮᱛᱮ ᱱᱩᱭ ᱜᱟᱹᱭ ᱫᱚᱢ ᱟᱹᱠᱷᱨᱤᱧ ᱮᱫᱮ ᱠᱟᱱᱟ? ᱢᱟᱦᱟᱡᱚᱱ ᱫᱟᱫᱟ, ᱟᱹᱞᱤᱧ ᱨᱮᱱ ᱵᱤᱴᱤ ᱥᱠᱩᱞ ᱨᱮ ᱯᱟᱲᱦᱟᱜ ᱮ ᱢᱮᱱᱮᱫ ᱠᱟᱱᱟ᱾ ᱟᱫᱚ ᱱᱩᱱᱟᱹᱝ ᱯᱟᱭᱥᱟ ᱟᱹᱞᱤᱧ ᱴᱷᱮᱱ ᱵᱟᱹᱱᱩᱜᱼᱟ, ᱟᱫᱚ ᱪᱤᱠᱟᱹ ᱛᱮᱞᱤᱧ ᱯᱟᱲᱦᱟᱣ ᱦᱚᱪᱚᱭᱮᱭᱟ? ᱟᱫᱚ ᱚᱱᱟ ᱤᱭᱟᱹᱛᱮ ᱱᱩᱭ ᱜᱟᱹᱭ ᱫᱚ ᱟᱢ ᱴᱷᱮᱱ ᱞᱤᱧ ᱟᱹᱠᱷᱨᱤᱧ ᱮᱫᱮ ᱠᱟᱱᱟ, ᱡᱮᱢᱚᱱ ᱟᱹᱞᱤᱧ, ᱟᱹᱞᱤᱧ ᱨᱮᱱ ᱵᱤᱴᱤ ᱞᱤᱧ ᱯᱟᱲᱦᱟᱣ ᱦᱚᱪᱚ ᱫᱟᱲᱮᱣᱟᱭ᱾ ᱟᱫᱚ ᱵᱤᱴᱠᱟ ᱫᱚ ᱜᱟᱹᱭ ᱟᱹᱠᱷᱨᱤᱧ ᱠᱟᱛᱮ ᱚᱲᱟᱜ ᱛᱮᱭᱮ ᱦᱮᱡ ᱮᱱᱟ᱾ ᱟᱫᱚ ᱩᱱᱤ ᱜᱤᱫᱽᱨᱟᱹ ᱫᱚ ᱟᱡ ᱵᱟᱵᱟᱭ ᱠᱩᱞᱤᱭᱮᱫᱮ ᱠᱟᱱᱟ, ᱵᱟᱵᱟ, ᱜᱟᱹᱭ ᱫᱚᱭ ᱚᱠᱟᱭᱮᱱ ᱛᱮ? ᱵᱟᱭ ᱧᱮᱞᱚᱜ ᱠᱟᱱ᱾ ᱵᱤᱴᱤ, ᱜᱟᱹᱭ ᱫᱚᱧ ᱟᱹᱠᱷᱨᱤᱧ ᱠᱮᱫᱮᱭᱟ, ᱟᱨ ᱱᱤᱛ ᱠᱷᱚᱡ ᱫᱚ ᱟᱢ ᱫᱚ ᱢᱮᱨᱚᱢ ᱜᱩᱯᱤ ᱨᱮᱱᱟᱜ ᱫᱚ ᱠᱳᱱᱳ ᱫᱚᱨᱠᱟᱨ ᱵᱟᱹᱱᱩᱜ ᱛᱟᱢᱟ᱾ ᱤᱧ ᱜᱟᱯᱟ ᱠᱷᱟᱡ ᱜᱮ ᱟᱢ ᱥᱠᱩᱞᱤᱧ ᱵᱷᱮᱡᱟ ᱢᱮᱭᱟ᱾ ᱱᱚᱣᱟ ᱠᱟᱛᱷᱟ ᱟᱸᱡᱚᱢ ᱠᱟᱛᱮ ᱩᱱᱤ ᱜᱤᱫᱽᱨᱟᱹ ᱫᱚ ᱟᱹᱰᱤ ᱜᱮ ᱨᱟᱹᱥᱠᱟᱹᱭᱮᱱᱟ ᱟᱨ ᱮ ᱢᱮᱱ ᱮᱫᱟ, ᱥᱟᱹᱨᱤ ᱵᱟᱵᱟ, ᱟᱢ ᱥᱟᱹᱨᱤ ᱠᱟᱛᱷᱟᱢ ᱢᱮᱱᱮᱫᱼᱟ? ᱟᱢ ᱤᱧ ᱥᱠᱩᱞᱮᱢ ᱵᱷᱮᱡᱟ ᱟᱹᱧᱟ? ᱦᱳᱭ ᱵᱤᱴᱤ, ᱤᱧ ᱫᱚ ᱥᱟᱹᱨᱤ ᱠᱟᱛᱷᱟ ᱜᱤᱧ ᱢᱮᱱ ᱮᱫᱟ᱾ ᱱᱤᱛ ᱫᱚ ᱟᱫᱚ ᱟᱢ ᱦᱚᱸ ᱮᱴᱟᱜ ᱜᱤᱫᱽᱨᱟᱹ ᱞᱮᱠᱟᱢ ᱯᱟᱲᱦᱟᱣ ᱫᱟᱲᱮᱭᱟᱜᱼᱟ᱾ ᱟᱫᱚ ᱩᱱᱤ ᱜᱤᱫᱽᱨᱟᱹ ᱫᱚ ᱱᱚᱣᱟ ᱠᱟᱛᱷᱟ ᱟᱸᱡᱚᱢ ᱠᱟᱛᱮ ᱟᱹᱰᱤᱭᱮ ᱠᱩᱥᱤᱭᱮᱱᱟ ᱟᱨ ᱠᱩᱥᱤᱛᱮ ᱮᱱᱮᱡ ᱮ ᱫᱷᱩᱨᱟᱹᱣ ᱮᱱᱟ᱾ ᱵᱚᱭᱦᱟ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱦᱮᱸ, ᱡᱟᱦᱟᱸᱭ ᱜᱮ ᱱᱚᱣᱟ ᱪᱮᱱᱮᱞ ᱨᱮᱯᱮ ᱱᱤᱭᱩ ᱜᱮ ᱠᱷᱟᱡ, ᱪᱮᱱᱮᱞ ᱥᱟᱵᱥᱠᱨᱟᱭᱤᱵ ᱫᱚᱦᱚ ᱠᱟᱜ ᱯᱮ, ᱡᱮᱢᱚᱱ ᱱᱚᱝᱠᱟ ᱜᱮ ᱟᱨᱦᱚᱸ ᱱᱟᱣᱟ ᱱᱟᱣᱟ ᱠᱟᱹᱦᱱᱤ ᱯᱮ ᱧᱮᱞ ᱫᱟᱲᱮᱭᱟᱜ᱾